ᱯᱷᱨᱮᱱᱰᱥ, ᱢᱤᱫᱴᱮᱡ ᱱᱟᱣᱟ ᱵᱷᱤᱰᱤᱭᱳ ᱨᱮᱭᱟᱜ ᱰᱤᱴᱮᱞᱥ ᱤᱧ ᱞᱟᱹᱭ ᱟᱵᱚᱱᱟ, ᱟᱨ ᱚᱱᱟ ᱵᱷᱤᱰᱤᱭᱳ ᱨᱮ ᱚᱠᱚᱭᱴᱟᱜ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ ᱟᱨ ᱚᱠᱚᱭᱴᱟᱜ ᱥᱤᱝᱜᱟᱨ ᱠᱤᱱ ᱥᱮᱨᱮᱧ ᱠᱟᱫᱟ᱾ ᱛᱚ ᱯᱷᱨᱮᱱᱰᱥ, ᱫᱮᱞᱟ ᱚᱱᱟ ᱵᱷᱤᱰᱤᱭᱳ ᱵᱚᱱ ᱧᱮᱞ ᱠᱟᱜ ᱞᱮᱜᱮ ᱟᱨ ᱵᱚᱱ ᱮᱦᱚᱵ ᱠᱟᱜ ᱞᱮᱜᱮ᱾ ᱢᱚᱱᱮ ᱜᱮ ᱵᱟᱹᱧ ᱧᱟᱢ ᱛᱟᱢ, ᱯᱟᱥᱮᱱ ᱦᱤᱨᱟᱹᱢᱟᱹᱧ ᱠᱟᱱ, ᱟᱨ ᱵᱟᱝᱠᱷᱟᱱ ᱫᱚ ᱪᱩᱲᱤ ᱡᱟᱶᱟᱭ ᱵᱟᱹᱜᱤᱭᱟ᱾ ᱪᱮᱛᱟᱱ ᱴᱚᱞᱟ ᱞᱟᱛᱟᱨ ᱴᱚᱞᱟ ᱫᱟᱬᱟᱢ ᱢᱟᱱᱟᱧ ᱠᱟᱱ, ᱪᱮᱛᱟᱱ ᱴᱚᱞᱟ ᱞᱟᱛᱟᱨ ᱴᱚᱞᱟ ᱫᱟᱬᱟᱢ ᱢᱟᱱᱟᱧ ᱠᱟᱱ, ᱤᱧ ᱨᱮ ᱫᱩᱞᱟᱹᱲ ᱵᱟᱹᱱᱩᱜ ᱛᱟᱢ, ᱵᱟᱝ ᱫᱚ ᱛᱟᱦᱮᱱ ᱵᱟᱝ ᱥᱟᱱᱟᱢ ᱠᱟᱱ, ᱥᱟᱨᱟ ᱜᱷᱟᱹᱲᱤ ᱤᱧ ᱫᱚ ᱢᱟᱥᱮᱢ ᱤᱸᱫᱤᱡ ᱵᱟᱲᱟᱣᱟᱹᱧ᱾ ᱟᱞᱩ ᱪᱩᱨᱤᱢ ᱦᱩ᱾ ᱟᱨ ᱯᱷᱨᱮᱱᱰᱥ, ᱛᱮᱦᱮᱧ ᱫᱚ ᱱᱚᱜᱼᱚᱭ ᱱᱚᱣᱟ ᱵᱷᱤᱰᱤᱭᱳ ᱵᱚᱱ ᱧᱮᱞ ᱠᱮᱫ, ᱱᱚᱣᱟ ᱵᱷᱤᱰᱤᱭᱳ ᱨᱮᱫᱚ ᱚᱠᱚᱭ ᱠᱤᱱ ᱦᱤᱨᱳ ᱟᱨ ᱦᱤᱨᱳᱭᱤᱱ ᱠᱤᱱ ᱠᱟᱹᱢᱤ ᱠᱟᱫᱟ᱾ ᱛᱚ ᱯᱷᱨᱮᱱᱰᱥ, ᱱᱩᱭ ᱦᱤᱨᱳ ᱵᱚᱱ ᱧᱮᱞᱮ ᱠᱟᱱ, ᱱᱩᱭᱟᱜ ᱧᱩᱛᱩᱢ ᱫᱚ ᱦᱩᱭᱩᱜ ᱠᱟᱱᱟ ᱯᱚᱝᱠᱚᱡᱽ᱾ ᱟᱨ ᱱᱩᱭ ᱦᱤᱨᱳᱭᱤᱱᱮ ᱠᱟᱹᱢᱤ ᱠᱟᱫ ᱱᱚᱣᱟ ᱵᱷᱤᱰᱤᱭᱳ ᱨᱮ, ᱩᱱᱤᱭᱟᱜ ᱧᱩᱛᱩᱢ ᱫᱚ ᱦᱩᱭᱩᱜ ᱠᱟᱱᱟ ᱜᱚᱝᱜᱟᱵᱚᱛᱤ᱾ ᱟᱨ ᱚᱠᱚᱭ ᱥᱤᱝᱜᱟᱨ ᱠᱟᱱᱟ ᱠᱤᱱ, ᱩᱱᱤ ᱫᱚ ᱫᱷᱟᱹᱱᱤ ᱢᱟᱨᱟᱱᱰᱤ ᱟᱨ ᱨᱟᱡᱩ ᱥᱚᱨᱮᱱ ᱠᱤᱱ ᱠᱟᱹᱢᱤ ᱠᱟᱫᱟ᱾ ᱟᱫᱚ ᱯᱷᱨᱮᱱᱰᱥ, ᱱᱚᱣᱟ ᱚᱠᱟᱴᱟᱜ ᱪᱮᱱᱮᱞ ᱨᱮᱠᱚ ᱟᱲᱟᱜᱟ ᱱᱟᱦᱟᱜ, ᱚᱱᱟ ᱨᱮᱭᱟᱜ ᱞᱤᱝᱠ, ᱚᱱᱟ ᱨᱮᱭᱟᱜ ᱪᱮᱱᱮᱞ ᱱᱟᱦᱟᱜ ᱱᱚᱣᱟ ᱰᱤᱥᱠᱨᱤᱯᱥᱚᱱ ᱨᱤᱧ ᱮᱢ ᱠᱟᱫᱟ᱾ ᱛᱚᱵᱮ ᱯᱷᱨᱮᱱᱰᱥ, ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱟᱨ ᱥᱟᱵᱥᱠᱨᱟᱭᱤᱵ ᱯᱮ᱾ ᱛᱚ ᱢᱟ ᱥᱟᱱᱟᱢ ᱠᱚ ᱡᱚᱦᱟᱨ᱾